ᱥᱚᱝᱥᱠᱨᱤᱛᱤ ᱵᱟᱧᱪᱟᱣ ᱞᱟᱹᱜᱤᱫ ᱥᱚᱝᱥᱠᱟᱨ ᱦᱩᱭᱩᱜ ᱛᱟᱵᱚᱱᱟ᱾ ᱪᱮᱫᱟᱜ ᱥᱮ ᱟᱵᱚ ᱥᱚᱝᱥᱠᱨᱤᱛᱤ ᱫᱚ ᱱᱟᱯᱟᱭ ᱜᱮᱭᱟ᱾ ᱟᱵᱚ ᱥᱟᱱᱛᱟᱲ ᱥᱚᱢᱟᱡᱽ ᱞᱮᱠᱟᱱ ᱥᱚᱝᱥᱠᱨᱤᱛᱤ ᱫᱚ ᱚᱠᱚᱭᱟᱜ ᱦᱚᱸ ᱵᱟᱹᱱᱩᱜᱼᱟ᱾ ᱟᱵᱚᱣᱟᱜ ᱥᱚᱝᱥᱠᱨᱤᱛᱤ ᱵᱟᱧᱪᱟᱣ ᱞᱟᱹᱜᱤᱫ ᱟᱵᱚ ᱥᱚᱝᱥᱠᱟᱨᱚᱜ ᱦᱩᱭᱩᱜ ᱛᱟᱵᱚᱱᱟ᱾ ᱡᱚᱦᱟᱨ ᱜᱮ ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟᱱᱟᱜ ᱠᱟᱱᱟ, ᱠᱤᱪᱷᱩ ᱫᱤᱱ ᱞᱟᱦᱟ ᱠᱷᱚᱱ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱱᱟᱭᱤᱴ ᱯᱨᱳᱜᱨᱟᱢ, ᱡᱟᱛᱨᱟ, ᱪᱷᱟᱹᱯᱨᱤ ᱮᱱᱮᱡ, ᱛᱟᱨᱯᱚᱨ ᱯᱷᱩᱴᱵᱚᱞ, ᱱᱤᱭᱟᱹ ᱠᱚ ᱵᱚᱱᱫ ᱨᱮᱱᱟᱜ ᱟᱹᱰᱤ ᱢᱟᱨᱟᱝ ᱯᱨᱚᱴᱮᱥᱴ ᱪᱟᱞᱟᱜ ᱠᱟᱱᱟ, ᱱᱤᱭᱟᱹ ᱠᱚ ᱵᱚᱱᱫᱚᱭᱟᱠᱚ᱾ ᱛᱚᱵᱮ ᱢᱤᱫ ᱠᱟᱛᱷᱟ ᱨᱮ ᱢᱮᱱ ᱞᱮᱠᱷᱟᱡ ᱡᱮ ᱵᱚᱱᱫᱚ ᱞᱮᱠᱷᱟᱡ ᱜᱮ ᱡᱚᱛᱚ ᱥᱚᱢᱟᱫᱷᱟᱱ ᱦᱩᱭᱩᱜᱼᱟ, ᱥᱮ ᱱᱤᱭᱟᱹ ᱛᱮᱜᱮ ᱟᱵᱚᱣᱟᱜ ᱥᱚᱢᱟᱡᱽ ᱰᱩᱵᱟᱹᱜ ᱠᱟᱱᱟ, ᱵᱟᱹᱲᱤᱡᱚᱜ ᱠᱟᱱᱟ, ᱱᱤᱭᱟᱹ ᱢᱮᱱ ᱞᱮᱠᱷᱟᱱ ᱫᱚ ᱢᱤᱫ ᱠᱟᱛᱷᱟ ᱛᱮᱫᱚ ᱵᱟᱹᱲᱤᱡ ᱦᱩᱭᱩᱜᱼᱟ᱾ ᱛᱚᱵᱮ ᱫᱟᱞᱟ ᱱᱚᱣᱟ ᱜᱮᱵᱚᱱ ᱵᱤᱥᱞᱮᱥᱚᱱᱟ, ᱴᱷᱤᱠ ᱜᱮᱭᱟ? ᱛᱚᱵᱮ ᱢᱮᱱᱠᱷᱟᱱ ᱮᱠᱫᱚᱢ ᱡᱮ ᱵᱟᱹᱲᱤᱡ ᱪᱟᱵᱟᱜ ᱠᱟᱱᱟ, ᱱᱤᱭᱟᱹ ᱢᱮᱱ ᱦᱚᱸ ᱡᱮᱢᱚᱱ ᱵᱟᱝ ᱩᱪᱤᱛ ᱠᱟᱱᱟ, ᱟᱨ ᱮᱠᱫᱚᱢ ᱡᱮ ᱵᱟᱝ ᱵᱟᱹᱲᱤᱡᱚᱜ ᱠᱟᱱᱟ, ᱱᱤᱭᱟᱹ ᱦᱚᱸ ᱢᱮᱱ ᱦᱚᱸ ᱴᱷᱤᱠ ᱵᱟᱝ ᱠᱟᱱᱟ᱾ ᱛᱚᱵᱮ ᱢᱮᱱᱠᱷᱟᱱ ᱱᱟᱭᱤᱴ ᱯᱨᱳᱜᱨᱟᱢ ᱛᱮ ᱚᱠᱟ ᱠᱚ ᱵᱟᱹᱲᱤᱡ ᱦᱩᱭᱩᱜ ᱠᱟᱱᱟ, ᱱᱤᱭᱟᱹ ᱫᱚ ᱤᱧ ᱞᱟᱹᱭ ᱛᱟᱵᱚᱱᱟ᱾ ᱱᱟᱭᱤᱴ ᱯᱨᱳᱜᱨᱟᱢ ᱨᱮᱫᱚ ᱵᱩᱞ ᱢᱟᱛᱟᱞ, ᱟᱭᱢᱟ ᱨᱚᱠᱚᱢ ᱦᱚᱲ, ᱟᱭᱢᱟ ᱦᱚᱲ ᱠᱚ ᱥᱟᱞᱟᱜ ᱵᱚᱱ ᱛᱟᱦᱮᱱ ᱠᱟᱱᱟ, ᱚᱠᱟ ᱫᱚ ᱡᱷᱚᱜᱽᱲᱟ, ᱞᱟᱹᱲᱦᱟᱹᱭ, ᱠᱷᱟᱹᱯᱟᱹᱨᱤ ᱦᱩᱭᱩᱜ ᱠᱟᱱᱟ᱾ ᱟᱨ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱯᱨᱚᱵᱷᱟᱵᱽ ᱯᱟᱲᱟᱜ ᱠᱟᱱᱟ, ᱪᱮᱫᱟᱜ ᱥᱮ ᱠᱟᱹᱴᱤᱡ ᱠᱟᱹᱴᱤᱡ ᱜᱤᱫᱽᱨᱟᱹ ᱠᱚ ᱱᱟᱭᱤᱴ ᱯᱨᱳᱜᱨᱟᱢ ᱡᱚᱠᱷᱚᱱ ᱠᱚ ᱧᱟᱢ ᱮᱫᱟ, ᱤᱱ ᱡᱚᱠᱷᱚᱡ ᱚᱲᱟᱜ ᱠᱷᱚᱱ ᱵᱟᱨᱦᱮ ᱠᱚ ᱪᱟᱞᱟᱜ ᱠᱟᱱᱟ, ᱧᱩᱭ ᱫᱟᱠᱚ ᱯᱟᱹᱣᱨᱟᱹ ᱦᱟᱺᱰᱤ, ᱦᱟᱹᱱᱤ ᱱᱟᱹᱭ ᱥᱟᱞᱟᱜ ᱠᱚ ᱛᱟᱯᱟᱢ ᱠᱟᱱᱟ, ᱩᱞᱴᱟᱹ ᱯᱟᱞᱴᱟ ᱵᱩᱫᱽᱫᱷᱤ ᱦᱤᱡᱩᱜ ᱠᱟᱱ ᱛᱟᱠᱚᱣᱟ, ᱵᱟᱹᱲᱤᱡ ᱠᱚ ᱠᱟᱹᱢᱤᱭᱮᱫᱟ᱾ ᱵᱚᱞ ᱮᱱᱮᱡ, ᱛᱟᱨᱯᱚᱨᱮ ᱢᱮᱞᱟ, ᱱᱤᱭᱟᱹ ᱠᱚᱨᱮ ᱡᱟᱦᱟᱸ ᱯᱨᱚᱵᱷᱟᱵᱽ ᱯᱟᱲᱟᱜ ᱠᱟᱱᱟ, ᱱᱚᱣᱟ ᱫᱚ ᱦᱩᱭᱩᱜ ᱠᱟᱱᱟ ᱵᱚᱞ ᱮᱱᱮᱡ ᱟᱨ ᱢᱮᱞᱟ ᱨᱮ ᱟᱹᱰᱤ ᱡᱟᱹᱥᱛᱤ ᱜᱮ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ, ᱡᱩᱣᱟᱹ ᱜᱟᱛᱮ ᱦᱩᱭᱩᱜ ᱠᱟᱱᱟ, ᱚᱸᱰᱮ ᱦᱚᱸ ᱡᱩᱣᱟᱹ ᱠᱚ ᱜᱟᱛᱮᱜ ᱠᱟᱱᱟ ᱠᱚ, ᱚᱸᱰᱮ ᱦᱚᱸ ᱯᱚᱭᱥᱟ ᱴᱟᱠᱟ ᱠᱚ ᱮᱲᱮ ᱦᱚᱪᱚᱜ ᱠᱟᱱᱟ᱾ ᱟᱨ ᱱᱤᱭᱟᱹ ᱠᱚ ᱧᱮᱞ ᱠᱟᱛᱮ ᱟᱵᱚ ᱥᱚᱢᱟᱡᱽ ᱨᱮᱱᱟᱜ ᱤᱢᱮᱡᱽ ᱦᱚᱸ ᱠᱤᱱᱛᱩ ᱠᱷᱟᱨᱟᱯᱚᱜ ᱠᱟᱱᱟ᱾ ᱮᱢᱚᱱ ᱫᱚ ᱵᱟᱝ ᱠᱟᱱᱟ ᱡᱮ ᱱᱚᱣᱟ ᱠᱚ ᱧᱮᱞ ᱠᱟᱛᱮ ᱟᱹᱰᱤ ᱢᱚᱡᱽ ᱡᱟᱦᱟᱸᱭ ᱠᱚ ᱢᱮᱛᱟ ᱵᱚᱱ ᱠᱟᱱᱟ, ᱱᱚᱣᱟ ᱠᱚ ᱧᱮᱞ ᱠᱟᱛᱮ ᱟᱵᱚ ᱥᱟᱱᱛᱟᱞ ᱟᱹᱫᱤᱵᱟᱹᱥᱤ ᱠᱚ ᱢᱮᱛᱟ ᱵᱚᱱ ᱠᱟᱱᱟ ᱠᱚ, ᱱᱩᱠᱩ ᱵᱩᱞ ᱢᱟᱛᱟᱞ ᱦᱚᱲ, ᱱᱚᱣᱟ ᱫᱚ ᱟᱹᱰᱤ, ᱢᱟᱱᱮ, ᱱᱩᱠᱩ ᱦᱚᱲ ᱫᱚᱠᱚ ᱱᱚᱝᱠᱟᱱ ᱜᱮᱭᱟ ᱟᱨᱠᱤ, ᱢᱟᱛᱟᱞ ᱜᱮᱭᱟ ᱠᱚ, ᱥᱮ ᱱᱚᱣᱟ ᱥᱚᱢᱟᱡᱽ ᱨᱮᱱ ᱦᱚᱲ ᱜᱮᱠᱚ ᱵᱟᱹᱲᱤᱡ ᱜᱮᱭᱟ, ᱢᱟᱛᱟᱞ ᱦᱚᱲ ᱠᱟᱱᱟ ᱠᱚ᱾ ᱛᱟᱦᱚᱞᱮ ᱟᱵᱚ ᱠᱤ ᱱᱚᱣᱟ ᱱᱟᱭᱤᱴ ᱯᱨᱳᱜᱨᱟᱢ ᱥᱮ ᱡᱟᱛᱨᱟ ᱱᱤᱭᱟᱹ ᱠᱚᱵᱚᱱ ᱵᱚᱱᱫ ᱞᱮᱠᱷᱟᱡ ᱠᱤ ᱟᱵᱚᱣᱟᱜ ᱡᱚᱛᱚ ᱥᱚᱢᱟᱫᱷᱟᱱ ᱦᱩᱭᱩᱜᱼᱟ? ᱵᱟᱝ, ᱮᱠᱫᱚᱢ ᱵᱟᱝ᱾ ᱠᱟᱨᱚᱱ ᱫᱚ ᱦᱩᱭᱩᱜ ᱠᱟᱱᱟ, ᱱᱤᱭᱟᱹ ᱱᱟᱭᱤᱴ ᱯᱨᱳᱜᱨᱟᱢ ᱥᱮ ᱡᱟᱛᱨᱟ ᱱᱤᱭᱟᱹ ᱠᱚᱨᱮ ᱜᱮ ᱟᱭᱢᱟ ᱦᱚᱲ ᱠᱚ ᱟᱹᱥᱩᱞᱚᱜ ᱠᱟᱱᱟ, ᱡᱮᱢᱚᱱ ᱯᱮᱱᱰᱮᱞ ᱣᱟᱞᱟ, ᱰᱤᱡᱮ ᱣᱟᱞᱟ, ᱛᱟᱨᱯᱚᱨᱮ ᱚᱱᱟ ᱟᱰᱮᱯᱟᱥᱮ ᱨᱮ ᱫᱚᱠᱟᱱ, ᱡᱟᱦᱟᱸᱭ ᱠᱚ ᱡᱚᱢᱟᱜ ᱧᱩᱣᱟᱜ ᱠᱚ ᱫᱚᱠᱟᱱᱮᱫ ᱠᱟᱱ, ᱩᱱᱠᱩ ᱠᱚ ᱟᱹᱥᱩᱞᱚᱜ ᱠᱟᱱᱟ ᱱᱚᱰᱮ ᱠᱷᱚᱡ ᱜᱮ᱾ ᱛᱟᱨᱯᱚᱨᱮ ᱮᱱᱮᱡ ᱥᱮᱨᱮᱧ ᱢᱟᱛᱚ ᱟᱵᱚ ᱥᱚᱝᱥᱠᱨᱤᱛᱤ ᱠᱟᱱᱟ, ᱮᱱᱮᱡ ᱥᱮᱨᱮᱧ ᱫᱚ ᱪᱤᱠᱟᱢ ᱦᱤᱲᱤᱧᱟ? ᱛᱟᱨᱯᱚᱨᱮ ᱱᱚᱣᱟ ᱠᱚ ᱡᱩᱫᱤ ᱵᱟᱝ ᱦᱩᱭᱩᱜᱼᱟ, ᱵᱚᱞ ᱠᱷᱮᱞ ᱡᱩᱫᱤ ᱵᱟᱝ ᱦᱩᱭᱩᱜᱼᱟ, ᱛᱟᱨᱯᱚᱨᱮ ᱠᱷᱮᱞᱟ ᱫᱷᱩᱞᱟ ᱜᱮ ᱡᱩᱫᱤ ᱵᱟᱝ ᱦᱩᱭᱩᱜᱼᱟ, ᱛᱟᱨᱯᱚᱨᱮ ᱟᱵᱚᱣᱟᱜ ᱥᱚᱝᱥᱠᱨᱤᱛᱤ ᱡᱩᱫᱤ ᱵᱟᱝ ᱢᱟᱱᱟᱣ ᱵᱟᱛᱟᱣ ᱟᱵᱚᱱ, ᱛᱟᱦᱚᱞᱮ ᱠᱷᱟᱱ ᱢᱟ ᱟᱵᱚᱨᱮᱱ ᱡᱩᱵᱚ ᱥᱚᱢᱟᱡᱽ ᱠᱚᱢᱟ ᱟᱨᱦᱚᱸ ᱵᱟᱹᱲᱤᱡ ᱰᱟᱦᱟᱨ ᱛᱮᱠᱚ ᱪᱟᱞᱟᱜᱼᱟ᱾ ᱛᱚᱵᱮ ᱢᱮᱱᱠᱷᱟᱱ ᱵᱟᱹᱲᱤᱡ ᱫᱚ ᱚᱠᱟᱨᱮ ᱢᱮᱱᱟᱜᱼᱟ? ᱪᱮᱫ ᱠᱟᱨᱚᱱ ᱛᱮ ᱱᱚᱣᱟ ᱠᱚ ᱥᱚᱢᱟᱫᱷᱟᱱ ᱵᱟᱝ ᱦᱩᱭᱩᱜ ᱠᱟᱱᱟ, ᱥᱮ ᱪᱮᱫ ᱠᱚ ᱠᱟᱨᱚᱱ ᱛᱮ ᱱᱤᱭᱟᱹ ᱠᱚ ᱯᱨᱚᱵᱞᱮᱢ ᱨᱮᱵᱚᱱ ᱯᱟᱲᱟᱜ ᱠᱟᱱᱟ ᱟᱵᱚ? ᱢᱮᱱ ᱯᱨᱚᱵᱞᱮᱢ ᱫᱚ ᱦᱩᱭᱩᱜ ᱠᱟᱱᱟ, ᱱᱤᱭᱟᱹ ᱨᱮᱱᱟᱜ ᱞᱟᱜᱟᱢ ᱵᱟᱹᱱᱩᱜᱼᱟ, ᱢᱟᱱᱮ ᱟᱵᱚ ᱱᱚᱣᱟ ᱨᱮᱱᱟᱜ ᱱᱤᱭᱚᱱᱛᱨᱚᱱ ᱵᱟᱹᱱᱩᱜᱼᱟ, ᱱᱤᱭᱟᱹ ᱨᱮᱱᱟᱜ ᱞᱤᱢᱤᱴ ᱵᱟᱹᱱᱩᱜᱼᱟ᱾ ᱡᱟᱦᱟᱸᱭ ᱠᱚ ᱪᱟᱞᱟᱣ ᱢᱟᱱᱟᱣᱮᱫ ᱠᱟᱱ, ᱱᱩᱠᱩ ᱱᱚᱣᱟ ᱠᱚᱱᱴᱨᱳᱞ ᱨᱮ ᱵᱟᱠᱚ ᱫᱚᱦᱚ ᱫᱟᱲᱮᱭᱟᱜ ᱠᱟᱱᱟ᱾ ᱡᱟᱦᱟᱸᱭ ᱠᱚ ᱱᱚᱣᱟ ᱯᱨᱳᱜᱨᱟᱢ ᱠᱚ ᱮᱨᱮᱧᱡᱽ ᱫᱟ, ᱩᱱᱠᱩᱣᱟᱜ ᱡᱟᱦᱟᱸ ᱫᱟᱭᱤᱛᱛᱚ ᱠᱟᱱᱟ, ᱚᱱᱟ ᱫᱟᱭᱤᱛᱛᱚ ᱟᱠᱚᱣᱟᱜ ᱵᱟᱠᱚ ᱯᱟᱞᱚᱱ ᱫᱟ, ᱡᱟᱦᱟᱸ ᱠᱟᱨᱚᱱ ᱛᱮ ᱱᱤᱭᱟᱹ ᱠᱚ ᱡᱷᱟᱢᱮᱞᱟ ᱦᱩᱭᱩᱜ ᱠᱟᱱᱟ᱾ ᱯᱨᱳᱜᱨᱟᱢ ᱫᱚ ᱵᱟᱹᱲᱤᱡ ᱫᱚ ᱵᱟᱝ ᱠᱟᱱᱟ, ᱢᱮᱱᱠᱷᱟᱱ ᱱᱚᱣᱟ ᱯᱨᱳᱜᱨᱟᱢ ᱡᱟᱦᱟᱸᱭ ᱠᱚ ᱦᱩᱭ ᱦᱚᱪᱚᱭᱮᱫ ᱠᱟᱱ, ᱱᱩᱠᱩ ᱞᱤᱢᱤᱴ ᱨᱮ, ᱱᱩᱠᱩ ᱱᱤᱭᱚᱱᱛᱨᱚᱱ ᱨᱮ ᱵᱟᱠᱚ ᱫᱚᱦᱚ ᱫᱟᱲᱮᱭᱟᱜ ᱠᱟᱱᱟ, ᱡᱟᱦᱟᱸ ᱠᱟᱨᱚᱱ ᱛᱮ ᱱᱤᱭᱟᱹ ᱜᱮ ᱵᱟᱹᱲᱤᱡ ᱦᱩᱭᱩᱜ ᱠᱟᱱᱟ᱾ ᱵᱟᱝᱠᱷᱟᱱ ᱯᱨᱳᱜᱨᱟᱢ ᱫᱚ ᱠᱤᱱᱛᱩ ᱵᱟᱝ ᱵᱟᱹᱲᱤᱡᱼᱟ᱾ ᱟᱨ ᱵᱟᱝᱠᱷᱟᱱ ᱱᱩᱠᱩ ᱱᱟᱭᱤᱴ ᱯᱨᱳᱜᱨᱟᱢ ᱥᱚᱸᱜᱮ ᱡᱟᱦᱟᱸᱭ ᱠᱚ ᱡᱚᱲᱟᱣ ᱢᱮᱱᱟᱜ ᱠᱚᱣᱟ, ᱩᱱᱠᱩᱣᱟᱜ ᱪᱮᱫ ᱚᱵᱚᱥᱛᱷᱟ ᱦᱩᱭᱩᱜᱼᱟ? ᱡᱮᱢᱚᱱ ᱰᱟᱱᱥᱟᱨ ᱢᱮᱱᱟᱜ ᱠᱚᱣᱟ, ᱢᱤᱭᱩᱡᱤᱥᱤᱭᱟᱱ ᱢᱮᱱᱟᱜ ᱠᱚᱣᱟ, ᱥᱟᱣᱩᱱᱰ ᱵᱟᱞᱟ ᱢᱮᱱᱟᱜ ᱠᱚᱣᱟ, ᱯᱮᱱᱰᱮᱞ ᱵᱟᱞᱟ ᱢᱮᱱᱟᱜ ᱠᱚᱣᱟ, ᱱᱩᱠᱩ ᱫᱚ ᱪᱤᱠᱟᱹ ᱛᱮᱠᱚ ᱟᱹᱥᱩᱞᱚᱜᱼᱟ? ᱵᱟᱝᱠᱷᱟᱡ ᱫᱚ ᱱᱩᱠᱩ ᱢᱟ ᱵᱟᱝᱠᱷᱟᱡ ᱠᱚ ᱡᱚᱛᱚ ᱠᱚ ᱵᱮᱠᱟᱨ ᱪᱟᱵᱟᱜᱼᱟ᱾ ᱪᱮᱫᱟᱜ ᱥᱮ ᱱᱩᱠᱩ ᱦᱚᱸ ᱱᱚᱣᱟ ᱟᱠᱚᱣᱟᱜ ᱴᱮᱞᱮᱱᱴ ᱠᱟᱱᱟ, ᱠᱟᱞᱟ ᱠᱟᱱᱟ, ᱱᱩᱠᱩ ᱱᱚᱣᱟ ᱛᱮᱠᱚ ᱟᱹᱥᱩᱞᱚᱜ ᱠᱟᱱᱟ, ᱟᱠᱚᱣᱟᱜ ᱨᱳᱡᱽᱜᱟᱨ ᱢᱮᱱᱟᱜᱼᱟ ᱱᱚᱰᱮ ᱠᱷᱚᱡ᱾ ᱱᱚᱣᱟ ᱯᱨᱳᱜᱨᱟᱢ ᱠᱚ ᱵᱚᱱᱫ ᱵᱟᱝ ᱠᱟᱛᱮ ᱱᱤᱭᱟᱹ ᱯᱮᱭᱟ ᱵᱷᱟᱵᱮ ᱵᱚᱱ ᱠᱚᱱᱴᱨᱳᱞ ᱫᱟᱲᱮᱭᱟᱜᱼᱟ᱾ ᱡᱮᱢᱚᱱ ᱱᱤᱭᱟᱹ ᱯᱮᱭᱟ ᱵᱷᱟᱵᱮ ᱠᱚᱱᱴᱨᱳᱞ ᱞᱟᱹᱜᱤᱫ ᱦᱩᱭᱩᱜ ᱠᱟᱱᱟ, ᱟᱵᱚ ᱯᱨᱳᱜᱨᱟᱢ ᱠᱚ ᱦᱩᱭ ᱦᱚᱪᱚᱭ ᱦᱩᱭᱩᱜ ᱛᱟᱵᱚᱱᱟ 10 ᱠᱷᱚᱱ 11 ᱵᱟᱡᱮ ᱫᱷᱟᱹᱵᱤᱡ, ᱧᱤᱫᱟᱹ 10 ᱵᱟᱡᱮ ᱠᱷᱚᱱ 11 ᱵᱟᱡᱮ ᱫᱷᱟᱹᱵᱤᱡ, ᱤᱱᱟᱹ ᱛᱟᱭᱚᱢ ᱯᱨᱳᱜᱨᱟᱢ ᱵᱚᱱᱫ ᱦᱩᱭᱩᱜᱼᱟ᱾ ᱛᱟᱨᱯᱚᱨᱮ ᱱᱚᱣᱟ ᱠᱚ ᱯᱨᱳᱜᱨᱟᱢ ᱨᱮ ᱡᱟᱦᱟᱸ ᱠᱚ ᱮᱱᱮᱡ ᱥᱮᱨᱮᱧ ᱦᱩᱭᱩᱜ ᱠᱟᱱ, ᱱᱚᱣᱟ ᱚᱥᱞᱤᱞ ᱵᱟᱝ ᱦᱩᱭᱩᱜ ᱫᱚᱨᱠᱟᱨᱟ᱾ ᱟᱨ ᱱᱚᱰᱮ ᱧᱩ ᱢᱟᱛᱟᱞ ᱠᱚ ᱵᱟᱝ ᱥᱩᱨ ᱦᱚᱪᱚ ᱠᱚ ᱦᱩᱭᱩᱜᱼᱟ, ᱥᱮ ᱚᱱᱟ ᱟᱰᱮᱯᱟᱥᱮ ᱧᱩ ᱦᱟᱺᱰᱤ ᱯᱟᱹᱣᱨᱟᱹ ᱵᱟᱝ ᱟᱹᱠᱷᱨᱤᱧ ᱦᱚᱪᱚᱭ ᱦᱩᱭᱩᱜᱼᱟ᱾ ᱛᱟᱦᱚᱞᱮ ᱟᱨ ᱛᱮᱥᱨᱟ ᱦᱩᱭᱩᱜ ᱠᱟᱱᱟ, ᱡᱟᱦᱟᱸᱭ ᱠᱚ ᱚᱸᱰᱮ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱩᱱᱠᱩ ᱞᱟᱹᱴᱩ ᱦᱚᱲ ᱥᱟᱞᱟᱜ ᱵᱟᱝ ᱢᱮᱥᱟ ᱦᱚᱪᱚ ᱠᱚ ᱦᱩᱭᱩᱜᱼᱟ, ᱟᱨ ᱵᱩᱞ ᱠᱚ ᱦᱚᱲ ᱥᱟᱞᱟᱜ ᱦᱚᱸ ᱵᱟᱝ ᱛᱟᱦᱮᱸ ᱦᱚᱪᱚ ᱠᱚ ᱦᱩᱭᱩᱜᱼᱟ᱾ 2 ᱱᱟᱢᱵᱟᱨ ᱦᱩᱭᱩᱜ ᱠᱟᱱᱟ, ᱟᱵᱚ ᱥᱚᱢᱟᱡᱽ ᱨᱮᱱ ᱠᱤᱪᱷᱩ ᱠᱚᱢᱤᱩᱱᱤᱴᱤ ᱛᱟᱦᱮᱱ ᱦᱩᱭᱩᱜᱼᱟ, ᱥᱮ ᱠᱤᱪᱷᱩ ᱠᱚᱢᱤᱴᱤ ᱠᱚ ᱫᱚᱦᱚ ᱠᱚ ᱦᱩᱭᱩᱜᱼᱟ, ᱡᱟᱦᱟᱸᱭ ᱠᱚᱫᱚ ᱱᱤᱭᱟᱹ ᱠᱚ ᱧᱮᱞᱟ ᱡᱮ ᱚᱠᱟᱨᱮ ᱪᱮᱫ ᱯᱨᱳᱜᱨᱟᱢ ᱦᱩᱭᱩᱜ ᱠᱟᱱᱟ, ᱚᱸᱰᱮ ᱚᱠᱟ ᱞᱮᱠᱟᱱ ᱮᱱᱮᱡ ᱥᱮᱨᱮᱧ ᱦᱩᱭᱩᱜ ᱠᱟᱱᱟ, ᱚᱠᱟ ᱞᱮᱠᱟᱱ ᱦᱚᱲ ᱠᱚ ᱛᱟᱦᱮᱱ ᱠᱟᱱᱟ, ᱚᱠᱟ ᱞᱮᱠᱟᱱ ᱦᱚᱲ ᱠᱚ ᱯᱨᱳᱜᱨᱟᱢ ᱫᱟ, ᱟᱨ ᱪᱮᱫ ᱞᱮᱠᱟ ᱠᱚ ᱪᱟᱞᱟᱣ ᱢᱟᱱᱟᱣ ᱫᱟ᱾ ᱡᱩᱫᱤ ᱱᱚᱰᱮ ᱡᱟᱦᱟᱱᱟᱜ ᱱᱤᱭᱚᱢ ᱠᱚ ᱨᱟᱹᱯᱩᱫᱟ, ᱛᱟᱦᱚᱞᱮ ᱩᱱᱠᱩ ᱥᱚᱸᱜᱮ ᱥᱟᱵ ᱠᱚ ᱦᱩᱭᱩᱜᱼᱟ ᱟᱨ ᱱᱚᱣᱟ ᱞᱟᱹᱜᱤᱫ ᱩᱱᱠᱩ ᱡᱚᱨᱢᱟᱱᱟ ᱠᱚ ᱦᱩᱭᱩᱜᱼᱟ᱾ ᱱᱤᱭᱟᱹ ᱠᱚᱨᱮ ᱦᱩᱭᱩᱜ ᱠᱟᱱᱟ, ᱡᱟᱦᱟᱸᱭ ᱠᱚ ᱯᱨᱳᱜᱨᱟᱢ ᱚᱥᱞᱤᱞ ᱵᱷᱟᱵᱮ ᱠᱚ ᱩᱫᱩᱜᱟ, ᱩᱱᱠᱩ ᱠᱚ ᱥᱟᱵ ᱠᱚ ᱦᱩᱭᱩᱜᱼᱟ, ᱩᱱᱠᱩ ᱡᱚᱨᱢᱟᱱᱟ ᱠᱚ ᱦᱩᱭᱩᱜᱼᱟ, ᱛᱟᱦᱚᱞᱮ ᱠᱷᱟᱱ ᱜᱮ ᱵᱟᱠᱚ ᱠᱟᱹᱢᱤᱭᱟ ᱚᱱᱠᱟ᱾ ᱟᱨ ᱵᱟᱝᱠᱷᱟᱱ ᱟᱵᱚᱣᱟᱜ ᱥᱚᱝᱥᱠᱨᱤᱛᱤ ᱧᱩᱛᱩᱢ ᱛᱮ ᱟᱭᱢᱟ ᱦᱚᱲ ᱠᱚ ᱵᱤᱡᱽᱱᱮᱥ ᱫᱟ, ᱱᱚᱣᱟ ᱵᱤᱡᱽᱱᱮᱥ ᱵᱚᱱᱫ ᱦᱩᱭᱩᱜᱼᱟ᱾ ᱥᱚᱝᱥᱠᱨᱤᱛᱤ ᱫᱚ ᱢᱟᱱᱮ ᱥᱚᱝᱥᱠᱨᱤᱛᱤ ᱠᱟᱱᱟ, ᱚᱸᱰᱮ ᱡᱟᱦᱟᱸ ᱞᱮᱠᱟᱱ ᱥᱚᱝᱥᱠᱨᱤᱛᱤ ᱧᱩᱛᱩᱢ ᱛᱮ ᱴᱟᱠᱟ ᱯᱚᱭᱥᱟ ᱠᱚ ᱟᱨᱡᱟᱣᱟ, ᱱᱚᱝᱠᱟ ᱦᱚᱸ ᱵᱟᱝ ᱦᱩᱭᱩᱜᱼᱟ᱾ ᱱᱤᱭᱟᱹ ᱵᱷᱤᱰᱤᱭᱳ ᱨᱮᱱᱟᱜ ᱱᱚᱣᱟ ᱢᱩᱪᱟᱹᱫ ᱠᱟᱛᱷᱟᱧ ᱞᱟᱹᱭ ᱛᱟᱵᱚᱱᱟ, ᱟᱵᱚ ᱥᱚᱝᱥᱠᱨᱤᱛᱤ ᱵᱟᱧᱪᱟᱣ ᱞᱟᱹᱜᱤᱫ ᱥᱚᱝᱥᱠᱟᱨ ᱦᱩᱭᱩᱜ ᱛᱟᱵᱚᱱᱟ᱾ ᱪᱮᱫᱟᱜ ᱥᱮ ᱟᱵᱚ ᱥᱚᱝᱥᱠᱨᱤᱛᱤ ᱫᱚ ᱱᱟᱯᱟᱭ ᱜᱮᱭᱟ, ᱟᱵᱚ ᱥᱟᱱᱛᱟᱞ ᱥᱚᱢᱟᱡᱽ ᱞᱮᱠᱟᱱ ᱥᱚᱝᱥᱠᱨᱤᱛᱤ ᱫᱚ ᱚᱠᱚᱭᱟᱜ ᱦᱚᱸ ᱵᱟᱹᱱᱩᱜᱼᱟ᱾ ᱟᱵᱚᱣᱟᱜ ᱥᱚᱝᱥᱠᱨᱤᱛᱤ ᱵᱟᱧᱪᱟᱣ ᱞᱟᱹᱜᱤᱫ ᱟᱵᱚ ᱥᱚᱝᱥᱠᱟᱨᱚᱜ ᱦᱩᱭᱩᱜ ᱛᱟᱵᱚᱱᱟ, ᱵᱟᱹᱲᱤᱡ ᱵᱟᱝ ᱩᱫᱩᱜ ᱦᱩᱭᱩᱜ ᱛᱟᱵᱚᱱᱟ ᱥᱮ ᱵᱟᱹᱲᱤᱡ ᱵᱟᱝ ᱠᱟᱹᱢᱤ ᱦᱩᱭᱩᱜ ᱛᱟᱵᱚᱱᱟ᱾ ᱟᱨ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱛᱮ ᱟᱵᱚᱣᱟᱜ ᱠᱟᱹᱢᱤ ᱦᱚᱸ ᱵᱟᱧᱪᱟᱣ ᱦᱩᱭᱩᱜᱼᱟ᱾ ᱡᱟᱦᱟᱸᱭ ᱠᱚᱠᱚ ᱟᱹᱥᱩᱞᱚᱜ ᱠᱟᱱ, ᱩᱱᱠᱩᱣᱟᱜ ᱦᱚᱸ ᱠᱟᱛᱷᱟ ᱜᱩᱱᱟᱹᱱᱚᱜ ᱦᱩᱭᱩᱜᱼᱟ᱾ ᱟᱨ ᱡᱟᱦᱟᱸᱭ ᱠᱚ ᱢᱮᱱᱮᱫ ᱠᱟᱱ ᱱᱟᱭᱤᱴ ᱯᱨᱳᱜᱨᱟᱢ ᱵᱚᱱᱫᱚ, ᱱᱟᱭᱤᱴ ᱯᱨᱳᱜᱨᱟᱢ ᱵᱚᱱᱫᱚ ᱫᱚ ᱵᱟᱝ, ᱱᱟᱭᱤᱴ ᱯᱨᱳᱜᱨᱟᱢ ᱠᱚᱱᱴᱨᱳᱞ ᱨᱮ ᱫᱚᱦᱚᱭ ᱦᱩᱭᱩᱜᱼᱟ᱾ ᱛᱟᱦᱚᱞᱮ ᱠᱷᱟᱡ ᱜᱮ ᱟᱵᱚᱣᱟᱜ ᱡᱚᱛᱚ ᱴᱷᱤᱠ ᱛᱟᱦᱮᱱᱟ᱾ ᱢᱟ ᱮᱱᱠᱷᱟᱱ ᱡᱩᱫᱤ ᱱᱚᱣᱟ ᱠᱚ ᱤᱧᱟᱹᱜ ᱠᱟᱛᱷᱟ ᱨᱮ ᱡᱟᱦᱟᱸᱭ ᱥᱚᱦᱢᱚᱛ ᱢᱮᱱᱟᱜ ᱯᱮᱭᱟ, ᱛᱟᱦᱚᱞᱮ ᱠᱚᱢᱮᱱᱴ ᱛᱟᱵᱚᱱᱟ ᱯᱮ ᱟᱨ ᱵᱷᱤᱰᱤᱭᱳ ᱯᱮ ᱞᱟᱭᱤᱠ ᱛᱟᱵᱚᱱᱟ᱾